ᱮᱠᱪᱩᱭᱮᱞᱤ ᱟᱹᱰᱤᱜᱟᱱ ᱦᱚᱲ ᱠᱚ ᱠᱚᱢᱮᱱᱴ ᱮᱫ ᱛᱟᱦᱮᱸᱫ, ᱩᱨᱢᱤᱞᱟ ᱫᱚ ᱟᱢᱤᱡ ᱱᱤᱡᱮᱨ ᱵᱚᱭᱦᱟ ᱠᱟᱱᱟᱭ ᱪᱮ ᱵᱟᱝ ᱠᱟᱱᱟᱭ ᱪᱮ ᱪᱮᱫ ᱥᱟᱹᱜᱟᱹᱭ ᱛᱟᱵᱤᱱ᱾ ᱮᱠᱪᱩᱭᱮᱞᱤ ᱦᱟᱞᱟᱸᱠᱤ ᱟᱹᱞᱤᱧᱟᱜ ᱵᱷᱤᱰᱤᱭᱳ ᱞᱟᱥᱴ 6 ᱤᱭᱟᱨᱥ, 5 ᱤᱭᱟᱨᱥ ᱠᱷᱚᱱ ᱯᱮ, 4 ᱥᱮᱨᱢᱟ, 5 ᱥᱮᱨᱢᱟ ᱠᱷᱚᱱ ᱯᱮ ᱧᱮᱞᱮᱜᱼᱟ, 2020, 21, 19 ᱠᱷᱚᱱ, 19 ᱞᱟᱥᱴ ᱠᱷᱚᱱ, 20, 21, 22, 24, 5 ᱥᱟᱞ ᱦᱩᱭᱩᱜ ᱞᱟᱹᱜᱤᱫ᱾ ᱯᱷᱤᱨ ᱵᱷᱤ ᱠᱤᱪᱷᱩ ᱜᱟᱱ ᱦᱚᱲ ᱵᱟᱲᱟᱭ ᱛᱩᱞᱩᱡ ᱛᱮᱠᱚ ᱛᱮᱛᱟᱜᱼᱟ ᱠᱤ ᱱᱩᱭ ᱫᱚ ᱪᱤᱞᱤ ᱠᱟᱱᱟᱭ, ᱪᱮᱫ ᱠᱟᱱᱟᱭ᱾ ᱛᱚ ᱞᱟᱥᱴ ᱨᱮ ᱦᱟᱸᱜ ᱱᱚᱣᱟ ᱵᱟᱨᱮ ᱛᱮᱵᱚᱱ ᱨᱚᱯᱚᱲᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱱᱤᱛᱚᱝ ᱟᱹᱞᱤᱧ ᱢᱮᱱᱟᱜ ᱞᱤᱧᱟ ᱥᱨᱤᱞᱚᱝᱠᱟ ᱨᱮᱭᱟᱜ ᱠᱚᱞᱚᱢᱵᱳ ᱨᱮ᱾ ᱱᱤᱛᱚᱝ ᱫᱚ ᱵᱟᱝᱟ, 5 ᱫᱤᱱ ᱦᱩᱭᱮᱱᱟ, ᱢᱤᱫᱴᱟᱝ ᱦᱳᱥᱴᱮᱞ, ᱢᱤᱫᱴᱟᱝ ᱨᱮᱥᱴᱩᱨᱮᱱᱴ, ᱢᱤᱫᱴᱟᱝ ᱥᱤᱴᱤ ᱨᱮᱜᱮ ᱢᱮᱱᱟᱜ ᱞᱮᱭᱟ᱾ ᱚᱱᱟ ᱨᱮᱭᱟᱜ ᱨᱤᱡᱮᱱ ᱫᱚ ᱱᱚᱣᱟ ᱠᱟᱱᱟ ᱠᱤ ᱤᱧᱟᱹᱜ ᱰᱨᱳᱱ ᱨᱮᱭᱟᱜ ᱵᱮᱴᱨᱤ, ᱨᱤᱢᱳᱴ ᱠᱚᱱᱴᱨᱳᱞᱟᱨ ᱠᱷᱟᱨᱟᱯ ᱟᱠᱟᱱᱟ᱾ ᱛᱚ ᱚᱱᱟ ᱠᱷᱟᱹᱛᱤᱨ ᱦᱟᱞᱟᱸᱠᱤ 3 ᱫᱤᱱ ᱢᱟᱲᱟᱝ ᱠᱷᱚᱱ ᱱᱚᱰᱮ ᱠᱷᱚᱱ ᱠᱮᱱᱰᱤ ᱢᱮᱱᱛᱮ ᱢᱤᱫᱴᱟᱝ ᱥᱤᱴᱤ ᱢᱮᱱᱟᱜᱼᱟ, ᱚᱸᱰᱮ ᱦᱩᱱᱟᱹᱝ ᱞᱤᱧ ᱥᱮᱱ ᱠᱚᱜᱼᱟ᱾ ᱟᱨ ᱰᱤᱯᱷᱟᱨᱮᱱᱴ ᱥᱤᱴᱤ ᱦᱚᱸ ᱫᱟᱬᱟᱱ ᱨᱮᱭᱟᱜ ᱛᱟᱦᱮᱸ ᱠᱚᱜᱼᱟ, ᱪᱮᱫᱟᱜ ᱥᱮ ᱠᱚᱞᱚᱢᱵᱳ ᱫᱚ ᱩᱱᱟᱹᱜ ᱤᱱᱴᱟᱨᱮᱥᱴᱤᱝ ᱵᱟᱝ ᱠᱟᱱᱟ᱾ ᱱᱚᱣᱟ ᱫᱚ ᱦᱟᱞᱟᱸᱠᱤ ᱵᱟᱲᱟ ᱢᱟᱨᱟᱝ ᱥᱤᱴᱤ ᱠᱟᱱᱟ, ᱥᱤᱴᱤ ᱧᱮᱞ ᱵᱟᱭ ᱥᱟᱱᱟᱧ ᱠᱟᱱᱟ, ᱱᱮᱪᱟᱨ, ᱠᱟᱞᱪᱟᱨ, ᱚᱱᱟ ᱠᱚ ᱧᱮᱞ ᱥᱟᱱᱟᱧ ᱠᱟᱱᱟ᱾ ᱛᱚ ᱛᱮᱦᱮᱧ ᱱᱟᱦᱟᱜ ᱱᱤᱛᱚᱝ ᱢᱤᱫᱴᱟᱝ ᱠᱨᱤᱠᱮᱴᱟᱨ ᱚᱲᱟᱜ ᱢᱮᱱᱟᱜᱼᱟ, ᱚᱸᱰᱮ ᱱᱟᱦᱟᱜ ᱵᱚᱱ ᱥᱮᱱᱚᱜᱼᱟ, ᱥᱟᱝᱜᱟᱠᱟᱨᱟ, ᱟᱨ ᱚᱱᱟ ᱯᱚᱨᱮ ᱟᱵᱚ ᱡᱚᱢ ᱧᱩ ᱵᱟᱲᱟᱭᱟᱵᱚᱱ, ᱟᱨ ᱨᱤᱢᱳᱴ ᱠᱚᱱᱴᱨᱳᱞᱟᱨ ᱵᱟᱭ ᱵᱮᱱᱟᱣ ᱠᱟᱱᱟ, ᱛᱚ ᱚᱱᱟ ᱨᱤᱴᱟᱨᱱ ᱵᱚᱱ ᱟᱹᱜᱩᱭᱟ᱾ ᱛᱚ ᱧᱮᱞᱤᱧ ᱣᱤᱫᱟᱣᱩᱴ ᱰᱨᱳᱱ ᱭᱟ ᱠᱮᱱᱰᱤ ᱨᱮ ᱱᱟᱦᱟᱜ ᱢᱤᱫᱴᱮᱱ ᱵᱮᱱᱟᱣ ᱵᱟᱠᱷᱨᱟ ᱱᱟᱦᱟᱜ ᱤᱧ ᱮᱢᱟ᱾ ᱛᱚ ᱱᱚᱝᱠᱟ ᱜᱮ ᱥᱴᱳᱨᱤ ᱥᱮᱱᱚᱜ ᱠᱟᱱᱟ, ᱵᱟᱴ ᱟᱹᱰᱤ ᱵᱳᱨᱤᱝ ᱰᱮ᱾ ᱞᱟᱥᱴ ᱦᱚᱞᱟ ᱠᱷᱚᱱ ᱢᱟ ᱤᱧ ᱦᱚᱸ ᱵᱳᱨ ᱮᱱᱟᱹᱧ, ᱟᱨ ᱱᱩᱭ ᱢᱟ ᱫᱟᱬᱟᱱ ᱵᱟᱠᱷᱨᱟ ᱦᱮᱡ ᱟᱠᱟᱱᱟ, ᱤᱧ ᱢᱟ ᱪᱷᱟᱲ ᱚᱵᱷᱤᱭᱟᱥ ᱢᱮᱱᱟᱜ ᱛᱤᱧᱟ, ᱵᱟᱴ ᱱᱩᱭ ᱢᱟ ᱫᱟᱬᱟᱱ ᱦᱮᱡ ᱟᱠᱟᱱᱟ 6 ᱫᱤᱱ ᱠᱷᱚᱱ ᱢᱤᱫᱴᱟᱝ ᱨᱩᱢ ᱨᱮ, ᱢᱤᱫᱴᱟᱝ ᱦᱳᱥᱴᱮᱞ ᱨᱮᱜᱮ ᱢᱮᱱᱟᱭᱟ᱾ ᱮᱴᱟᱜ ᱦᱚᱲ, ᱪᱟᱭᱱᱤᱡᱽ ᱦᱚᱲ ᱠᱚ ᱦᱤᱡᱩᱜ ᱠᱟᱱᱟ, ᱟᱢᱮᱨᱤᱠᱟ ᱦᱚᱲ ᱠᱚ ᱦᱤᱡᱩᱜ ᱠᱟᱱᱟ, ᱚᱸᱰᱮ ᱠᱷᱚᱱ ᱠᱚ ᱨᱩᱣᱟᱹᱲ ᱠᱟᱱᱟ, ᱵᱟᱴ ᱟᱡ ᱫᱚ ᱢᱤᱫᱴᱟᱝ ᱦᱳᱥᱴᱮᱞ ᱨᱮᱜᱮ ᱢᱮᱱᱟᱭᱟ᱾ ᱛᱚ ᱪᱷᱟᱲᱚ, ᱜᱟᱯᱟ ᱠᱷᱚᱱ ᱫᱚ ᱱᱟᱦᱟᱜ ᱮᱱᱴᱟᱨᱴᱮᱱᱢᱮᱱᱴ ᱦᱩᱭᱩᱜᱼᱟ᱾ ᱫᱮᱞᱟ ᱵᱚᱱ, ᱛᱚ ᱛᱮᱦᱮᱧᱟᱜ ᱵᱷᱤᱰᱤᱭᱳ ᱵᱚᱱ ᱮᱦᱚᱵ᱾ ᱚᱴᱳ ᱛᱮᱞᱤᱧ ᱦᱮᱡ ᱮᱱᱟ ᱟᱨ ᱚᱴᱳ ᱵᱟᱞᱟ ᱟᱝᱠᱚᱞ ᱱᱚᱰᱮ ᱢᱮᱱᱟᱭᱟ᱾ ᱟᱨ ᱱᱚᱰᱮ ᱫᱚ ᱤᱱᱰᱤᱭᱟ ᱞᱮᱠᱟ ᱢᱟᱲᱟᱝ ᱨᱮᱫᱚ ᱵᱟᱠᱚ ᱫᱩᱲᱩᱵ ᱦᱚᱪᱚ ᱟᱠᱚᱣᱟ᱾ ᱟᱨ ᱱᱚᱰᱮ ᱡᱚᱛᱚ ᱦᱚᱲ ᱤᱝᱞᱤᱥ ᱛᱮᱜᱮ ᱠᱚ ᱨᱚᱲᱟ, ᱢᱟᱱᱮ ᱵᱟᱲᱟᱭᱟᱠᱚ, ᱡᱚᱛᱚ ᱦᱚᱲ ᱠᱚ ᱯᱟᱲᱦᱟᱣ ᱟᱠᱟᱱᱟ, ᱮᱴᱞᱤᱥᱴ 10, 11 ᱫᱷᱟᱹᱵᱤᱡ ᱢᱟᱠᱚ ᱯᱟᱲᱦᱟᱣ ᱟᱠᱟᱱᱟ, ᱢᱟᱱᱮ ᱠᱚᱞᱮᱡᱽ ᱫᱚᱠᱚ ᱞᱮᱵᱮᱫ ᱟᱠᱟᱫᱼᱟ᱾ ᱟᱨ ᱱᱩᱭ ᱚᱴᱳ ᱵᱟᱞᱟ ᱱᱚᱰᱮ ᱡᱟᱹᱥᱛᱤ ᱚᱴᱳ ᱵᱟᱞᱟ ᱦᱚᱸ ᱤᱝᱞᱤᱥ ᱜᱮᱠᱚ ᱨᱚᱲᱟ᱾ ᱟᱨ ᱱᱩᱭ ᱥᱟᱞᱟᱜ ᱱᱟᱦᱟᱜ ᱞᱤᱧ ᱥᱮᱱᱚᱜ ᱠᱟᱱᱟ ᱱᱤᱛᱚᱝ ᱵᱟᱡᱟᱨ ᱥᱮᱫ, ᱫᱟᱠᱟ ᱡᱚᱢ ᱦᱩᱭᱩᱜᱼᱟ᱾ ᱟᱨ ᱚᱠᱟ ᱥᱮᱫ ᱠᱚ ᱱᱟᱦᱟᱜ ᱞᱮ ᱫᱟᱬᱟᱱ ᱠᱟᱱᱟ ᱧᱮᱞ ᱤᱧ ᱦᱟᱸᱜ᱾ ᱟᱨ ᱱᱚᱰᱮ ᱫᱚ ᱯᱮ ᱦᱚᱲ ᱜᱮ ᱢᱤᱫ ᱫᱷᱟᱣ ᱨᱮᱯᱮ ᱫᱩᱲᱩᱵ ᱫᱟᱲᱮᱭᱟᱜᱼᱟ ᱚᱴᱳ ᱨᱮ, ᱛᱟᱭᱚᱢ ᱨᱮ ᱯᱮ ᱦᱚᱲ, ᱢᱟᱲᱟᱝ ᱨᱮᱫᱚ ᱵᱟᱯᱮ ᱫᱩᱲᱩᱵ ᱫᱟᱲᱮᱭᱟᱜᱼᱟ᱾ ᱟᱨ ᱥᱤᱴᱤ ᱧᱮᱞ ᱯᱮ ᱱᱚᱰᱮ ᱱᱟᱜ ᱛᱤᱱᱟᱹᱜ ᱪᱚᱨᱚᱠᱟ, ᱯᱩᱨᱟᱹ ᱰᱮᱵᱷᱞᱚᱯᱢᱮᱱᱴ, ᱯᱩᱨᱟᱹ ᱥᱟᱯᱷᱟ, ᱯᱩᱨᱟᱹ ᱢᱟᱱᱮ ᱡᱚᱛᱚᱣᱟᱜ ᱢᱟᱱᱮ ᱢᱮᱱᱮᱡᱽ ᱜᱮᱭᱟ, ᱯᱩᱨᱟᱹ ᱠᱟᱪᱲᱟ ᱜᱮ ᱵᱟᱯᱮ ᱧᱮᱞ ᱧᱟᱢᱟ ᱱᱚᱰᱮ᱾ ᱢᱟᱨᱟᱝ ᱢᱟᱨᱟᱝ ᱵᱤᱞᱰᱤᱝ ᱜᱚᱴᱟ ᱯᱟᱲᱟ, ᱢᱟᱨᱟᱝ ᱢᱟᱨᱟᱝ ᱚᱲᱟᱜ᱾ ᱛᱚ ᱱᱚᱣᱟ ᱡᱚᱢ 130 ᱨᱩᱯᱤᱥ ᱯᱟᱲᱟᱜ ᱠᱟᱱᱟ, ᱢᱟᱱᱮ 120-30 ᱴᱟᱠᱟ᱾ ᱟᱨ ᱢᱚᱥᱛ ᱣᱟᱞᱟ ᱡᱚᱢᱟᱜ ᱢᱮᱱᱟᱜᱼᱟ, ᱡᱚᱢᱟᱵᱚᱱ ᱥᱮᱱᱚᱜᱼᱟ᱾ ᱛᱟᱦᱞᱮ ᱫᱟᱠᱟ ᱡᱚᱢ ᱦᱩᱭᱮᱱᱟ, ᱟᱨ ᱱᱚᱰᱮ ᱢᱤᱫᱴᱟᱝ ᱢᱚᱱᱫᱤᱨ ᱢᱮᱱᱟᱜᱼᱟ, ᱴᱮᱢᱯᱚᱞ, ᱡᱟᱦᱟᱸ ᱫᱚ ᱥᱤᱢᱤᱞᱟᱨᱤᱴᱤ ᱤᱱᱰᱤᱭᱟ ᱴᱮᱢᱯᱚᱞ ᱞᱮᱠᱟ ᱢᱮᱱᱟᱜᱼᱟ᱾ ᱟᱨ ᱱᱚᱰᱮ ᱧᱮᱞ ᱯᱮ, ᱜᱟᱹᱰᱤ ᱠᱚ ᱫᱚᱦᱚ ᱟᱠᱟᱫᱼᱟ ᱱᱚᱝᱠᱟ ᱫᱚ ᱯᱩᱨᱟᱹ ᱥᱤᱨᱤᱭᱟᱞ, ᱢᱟᱱᱮ ᱯᱩᱨᱟᱹ ᱢᱤᱫ ᱞᱟᱭᱤᱱ ᱛᱮᱠᱚ ᱫᱚᱦᱚ ᱟᱠᱟᱫᱼᱟ᱾ ᱟᱨ ᱱᱚᱝᱠᱟ ᱛᱮ ᱜᱟᱹᱰᱤ ᱯᱟᱨᱚᱢᱚᱜ ᱠᱟᱱᱟ᱾ ᱟᱹᱰᱤ ᱪᱚᱨᱚᱠ ᱡᱟᱭᱜᱟ ᱨᱮᱞᱤᱧ ᱥᱮᱴᱮᱨ ᱟᱠᱟᱱᱟ᱾ ᱧᱮᱞ ᱯᱮ, ᱱᱚᱰᱮ ᱡᱚᱛᱚ ᱠᱟᱱᱴᱨᱤ ᱨᱮᱭᱟᱜ ᱯᱚᱛᱠᱟ ᱡᱷᱟᱱᱰᱟ ᱞᱟᱜᱟᱣ ᱟᱠᱟᱱᱟ᱾ ᱟᱨ ᱱᱚᱣᱟ ᱮᱨᱤᱭᱟ ᱧᱮᱞ ᱯᱮ, ᱱᱚᱰᱮ ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱱᱚᱣᱟ ᱫᱚ ᱟᱹᱰᱤ ᱢᱟᱨᱮ ᱚᱲᱟᱜ ᱯᱮ ᱧᱮᱞᱮᱜᱼᱟ, ᱱᱚᱣᱟ ᱫᱚ ᱠᱮᱯᱷᱮᱥ ᱟᱨ ᱡᱟᱦᱟᱸ ᱛᱤᱱᱟᱹᱜ ᱤᱭᱟᱹ ᱠᱚ ᱢᱮᱱᱟᱜᱼᱟ, ᱚᱱᱟ ᱠᱚ ᱮᱨᱤᱭᱟ ᱠᱟᱱᱟ᱾ ᱮᱠᱪᱩᱭᱮᱞᱤ ᱱᱚᱣᱟ ᱮᱨᱤᱭᱟ ᱨᱮᱫᱚ ᱟᱹᱰᱤ ᱢᱟᱱᱮ ᱠᱮᱯᱷᱮᱥ ᱠᱚ ᱢᱮᱱᱟᱜᱼᱟ, ᱟᱨ ᱡᱟᱦᱟᱸ ᱠᱨᱤᱠᱮᱴ ᱨᱮ ᱥᱟᱝᱜᱟᱠᱟᱨᱟ, ᱥᱟᱝᱜᱟᱠᱟᱨᱟ ᱥᱮ ᱪᱮᱫ ᱛᱟᱭ ᱧᱩᱛᱩᱢ, ᱩᱱᱤᱭᱟᱜ ᱡᱟᱦᱟᱸ ᱨᱮᱥᱴᱩᱨᱮᱱᱴ ᱢᱮᱱᱟᱜᱼᱟ, ᱚᱱᱟ ᱦᱚᱸ ᱱᱚᱰᱮ ᱜᱮ ᱱᱟᱦᱟᱜ ᱢᱮᱱᱟᱜᱼᱟ᱾ ᱛᱚ ᱫᱮᱞᱟ ᱵᱚᱱ ᱯᱟᱱᱛᱮ ᱞᱮᱜᱮ ᱵᱚᱱ᱾ ᱠᱩᱢᱟᱨ ᱥᱟᱝᱜᱟᱠᱟᱨᱟ ᱦᱟᱜ ᱨᱮᱥᱴᱩᱨᱮᱱᱴ ᱛᱤᱧ ᱦᱮᱡ ᱠᱟᱛᱮ ᱥᱮᱴᱮᱨ ᱮᱱᱟᱞᱤᱧ ᱟᱨ ᱫᱩᱲᱩᱵ ᱟᱠᱟᱱᱟ᱾ ᱱᱚᱣᱟ ᱫᱚ ᱚᱴᱳ ᱠᱟᱱᱟ, ᱢᱤᱫᱴᱟᱝ ᱠᱚ ᱫᱚᱦᱚ ᱟᱠᱟᱫᱼᱟ, ᱡᱟᱦᱟᱸ ᱫᱚ ᱴᱩᱠ ᱴᱩᱠ ᱱᱚᱰᱮ ᱠᱚ ᱢᱮᱛᱟᱜᱼᱟ᱾ ᱱᱚᱰᱮ ᱢᱮᱱᱩ ᱢᱮᱱᱟᱜᱼᱟ, ᱮᱠᱪᱩᱭᱮᱞᱤ ᱱᱚᱰᱮ ᱧᱮᱞ ᱯᱮ, ᱱᱚᱣᱟ ᱫᱚ ᱢᱮᱱᱩ ᱠᱟᱱᱟ᱾ ᱛᱚ ᱱᱚᱰᱮ ᱫᱚ ᱥᱯᱮᱥᱟᱞᱤ ᱠᱟᱴᱠᱚᱢ, ᱢᱟᱱᱮ ᱠᱟᱴᱠᱚᱢ ᱟᱨ ᱤᱪᱟᱹᱜ, ᱢᱟᱨᱟᱝ ᱤᱪᱟᱹᱜ ᱵᱟᱠᱷᱨᱟ ᱯᱷᱮᱢᱟᱥᱟ᱾ ᱛᱚ ᱢᱤᱫᱴᱟᱝ ᱠᱟᱴᱠᱚᱢ ᱱᱚᱰᱮ ᱮᱦᱚᱵᱚᱜᱼᱟ ᱠᱚ 500 ᱜᱨᱟᱢ ᱠᱷᱚᱱ 600 ᱜᱨᱟᱢ ᱤᱫᱤ ᱠᱟᱛᱮ ᱢᱤᱫᱴᱟᱝ ᱠᱟᱴᱠᱚᱢ ᱧᱟᱢᱚᱜᱼᱟ ᱠᱚ 1 ᱠᱤᱞᱳ ᱫᱷᱟᱹᱵᱤᱡ, ᱵᱟᱝᱟ, 2 ᱠᱮᱡᱤ ᱫᱷᱟᱹᱵᱤᱡ᱾ 2 ᱠᱮᱡᱤ ᱨᱮᱱ ᱠᱟᱴᱠᱚᱢ ᱢᱤᱫᱴᱟᱝ 350, 350᱾ ᱧᱮᱞ ᱠᱮᱜᱼᱟᱹᱧ ᱢᱤᱫᱴᱟᱝ ᱢᱤᱫᱴᱟᱝ ᱠᱟᱴᱠᱚᱢ 2 ᱠᱤᱞᱳ ᱫᱷᱟᱹᱵᱤᱡ ᱢᱮᱱᱟᱜ ᱠᱚᱣᱟ᱾ ᱟᱨ ᱫᱟᱢ ᱯᱮ ᱟᱸᱡᱚᱢᱟ, 350, 350 ᱰᱚᱞᱟᱨ, US dollar, ᱢᱟᱱᱮ ᱯᱟᱲᱟᱜ ᱠᱟᱱᱟ ᱯᱟᱠᱟᱯᱟᱠᱤ 30,000 ᱜᱟᱱ, 30,000 ᱜᱟᱱ, 30,000᱾ ᱟᱨ ᱥᱤᱢᱤᱞᱟᱨᱤᱴᱤ ᱢᱮᱱᱟᱜᱼᱟ ᱤᱪᱟᱹᱜ ᱦᱟᱹᱠᱩ, ᱤᱪᱟᱹᱜ ᱦᱟᱹᱠᱩ ᱨᱮᱭᱟᱜ ᱨᱮᱴ ᱦᱚᱸ ᱩᱱᱟᱹᱜ ᱜᱮ᱾ ᱱᱚᱰᱮ ᱢᱮᱱᱩ ᱧᱮᱞ ᱛᱮᱜᱮ ᱱᱚᱰᱮ ᱫᱚ ᱥᱯᱮᱥᱟᱞᱤ ᱠᱟᱴᱠᱚᱢ ᱟᱨ ᱤᱪᱟᱹᱜ ᱦᱟᱹᱠᱩ ᱦᱚᱲ ᱡᱚᱢ ᱠᱚ ᱦᱤᱡᱩᱜᱼᱟ, ᱵᱷᱮᱜᱟᱨ ᱡᱤᱱᱤᱥ ᱦᱚᱸ ᱧᱟᱢᱚᱜ ᱜᱮᱭᱟ᱾ ᱨᱮᱥᱴᱩᱨᱮᱱᱴ ᱟᱨᱟᱣᱩᱱᱰ ᱤᱧ ᱫᱮᱠᱷᱟᱣ ᱟᱯᱮ ᱠᱟᱱ, ᱱᱚᱣᱟ ᱫᱚ ᱢᱮᱱᱩ ᱛᱟᱦᱮᱸ ᱞᱮᱱᱟ, ᱱᱚᱣᱟ ᱫᱚ ᱢᱮᱱᱩ ᱧᱮᱞ ᱫᱟᱲᱮᱭᱟᱜ ᱠᱟᱱᱟ ᱯᱮ, ᱱᱚᱝᱠᱟ ᱠᱤᱪᱷᱩ ᱢᱮᱱᱩ ᱢᱮᱱᱟᱜᱼᱟ᱾ ᱱᱚᱣᱟ ᱫᱚ ᱢᱮᱱᱩ ᱠᱟᱱᱟ ᱠᱟᱴᱠᱚᱢ ᱨᱮᱭᱟᱜ ᱯᱩᱨᱟᱹ᱾ ᱱᱚᱰᱮ ᱧᱮᱞ ᱯᱮ, ᱱᱩᱭ ᱫᱚ 2 ᱠᱤᱞᱳ ᱨᱤᱱᱤᱡ ᱠᱟᱴᱠᱚᱢ, ᱡᱟᱦᱟᱸᱭ ᱫᱚ 350 US dollar. ᱟᱨ ᱱᱚᱛᱮ ᱧᱮᱞ ᱯᱮ, ᱱᱚᱣᱟ ᱫᱚ ᱯᱩᱨᱟᱹ ᱨᱮᱥᱴᱩᱨᱮᱱᱴ ᱮᱨᱤᱭᱟ ᱠᱟᱱᱟ᱾ ᱟᱨ ᱱᱚᱰᱮ ᱱᱩᱭ ᱵᱟᱠᱷᱨᱟ ᱢᱤᱫᱴᱟᱝ ᱡᱩᱥ ᱤᱧ ᱚᱰᱟᱨ ᱟᱠᱟᱫᱼᱟ, ᱤᱧ ᱵᱟᱠᱷᱨᱟ ᱢᱤᱫᱴᱟᱝ ᱞᱮᱢᱚᱱ ᱡᱩᱥ ᱢᱮᱱᱟᱜᱼᱟ᱾ ᱟᱨ ᱱᱚᱛᱮ ᱨᱮ ᱧᱮᱞ ᱯᱮ, ᱱᱚᱰᱮ ᱫᱚ ᱢᱤᱱᱤᱥᱴᱨᱤ ᱚᱯᱷ ᱠᱨᱟᱯᱴ ᱟᱨ ᱠᱨᱟᱯᱴᱥ ᱚᱞ ᱟᱠᱟᱱᱟ᱾ ᱛᱚ ᱱᱚᱝᱠᱟ ᱠᱤᱪᱷᱩ ᱤᱱᱥᱟᱭᱤᱰ ᱨᱮᱦᱚᱸ ᱢᱮᱱᱟᱜᱼᱟ, ᱵᱟᱨ ᱠᱚ ᱢᱮᱱᱟᱜᱼᱟ᱾ ᱛᱚ ᱱᱚᱣᱟ ᱫᱚ ᱠᱩᱢᱟᱨ ᱥᱟᱝᱜᱟᱠᱟᱨᱟ ᱦᱟᱜ ᱨᱮᱥᱴᱩᱨᱮᱱᱴ ᱠᱟᱱᱟ᱾ ᱪᱚᱞᱚ, ᱥᱨᱤᱞᱚᱝᱠᱟᱱ ᱠᱨᱤᱠᱮᱴᱟᱨ ᱠᱟᱱᱟᱭ ᱩᱱᱤ ᱫᱚ᱾ ᱛᱚ ᱱᱚᱰᱮ ᱥᱟᱝᱜᱟᱠᱟᱨᱟ ᱵᱚᱭᱦᱟ ᱯᱷᱳᱴᱳ ᱞᱟᱜᱟᱣ ᱟᱠᱟᱱᱟ᱾ ᱛᱚ ᱱᱩᱭ ᱜᱮ ᱳᱱᱟᱨ ᱠᱟᱱᱟᱭ ᱱᱚᱣᱟ ᱨᱮᱥᱴᱩᱨᱮᱱᱴ ᱨᱮᱭᱟᱜ᱾ ᱛᱚ ᱱᱚᱝᱠᱟ ᱠᱤᱪᱷᱩ ᱢᱮᱱᱟᱜᱼᱟ ᱨᱮᱥᱴᱩᱨᱮᱱᱴ᱾ ᱛᱟᱦᱮᱸ ᱞᱮᱱᱟ ᱠᱩᱢᱟᱨ ᱥᱟᱝᱜᱟᱠᱟᱨᱟ ᱨᱮᱥᱴᱩᱨᱮᱱᱴ, ᱟᱨ ᱱᱚᱣᱟ ᱫᱚ ᱦᱩᱭᱩᱜ ᱠᱟᱱᱟ ᱠᱞᱚᱠ ᱴᱟᱣᱟᱨ᱾ ᱱᱚᱣᱟ ᱮᱨᱤᱭᱟ ᱫᱚᱠᱚ ᱢᱮᱛᱟᱜᱼᱟ ᱠᱞᱚᱠ ᱴᱟᱣᱟᱨ᱾ ᱟᱨ ᱱᱚᱛᱮ ᱱᱟᱦᱟᱜ ᱱᱤᱛᱚᱝ ᱚᱱᱟ ᱰᱨᱳᱱ ᱟᱹᱜᱩ ᱨᱩᱣᱟᱹᱲ ᱵᱟᱠᱷᱨᱟ ᱱᱟᱦᱟᱜ ᱞᱤᱧ ᱥᱮᱱᱚᱜ ᱞᱟᱹᱜᱤᱫ, ᱚᱴᱳ ᱥᱟᱵ ᱦᱩᱭᱩᱜᱼᱟ᱾ ᱟᱨ ᱠᱩᱢᱟᱨ ᱥᱟᱝᱜᱟᱠᱟᱨᱟ ᱟᱡᱟᱜ ᱨᱮᱥᱴᱩᱨᱮᱱᱴ ᱨᱮ ᱵᱟᱹᱱᱩᱜ ᱮᱭᱟ᱾ ᱟᱨ ᱚᱱᱟ ᱨᱮᱥᱴᱩᱨᱮᱱᱴ ᱫᱚ ᱵᱟᱨ ᱦᱚᱲ ᱢᱮᱥᱟ ᱠᱟᱛᱮ, ᱠᱩᱢᱟᱨ ᱥᱟᱝᱜᱟᱠᱟᱨᱟ ᱟᱨ ᱢᱤᱫ ᱦᱚᱲ, ᱵᱟᱨ ᱦᱚᱲ ᱢᱮᱥᱟ ᱠᱟᱛᱮ ᱚᱱᱟ ᱨᱮᱥᱴᱩᱨᱮᱱᱴ ᱠᱤᱱ ᱵᱮᱱᱟᱣ ᱟᱠᱟᱫ᱾ ᱵᱟᱴ ᱩᱱᱤ ᱫᱚ ᱢᱤᱫ ᱫᱷᱟᱣ ᱢᱤᱫ ᱫᱷᱟᱣ ᱜᱮ ᱦᱤᱡᱩᱜᱼᱟ ᱱᱚᱰᱮ ᱫᱟᱬᱟ ᱵᱟᱲᱟ ᱞᱮᱠᱟ, ᱢᱟᱱᱮ ᱥᱟᱢ ᱴᱟᱭᱤᱢ ᱛᱤᱱ ᱛᱤᱱ ᱡᱚᱠᱷᱚᱱ ᱪᱟᱸᱫᱳ ᱨᱮ ᱢᱤᱫ ᱫᱷᱟᱣ ᱵᱟᱨ ᱫᱷᱟᱣ᱾ ᱵᱟᱴ ᱞᱮᱛᱟᱲ ᱫᱚ ᱱᱚᱰᱮ ᱫᱚ ᱵᱟᱭ ᱛᱟᱦᱮᱱᱟ, ᱟᱡᱟᱜ ᱚᱲᱟᱜ ᱵᱟᱝᱠᱷᱟᱱ ᱥᱤᱴᱤ ᱠᱷᱚᱱ ᱵᱟᱦᱨᱮ᱾ ᱟᱨ ᱱᱤᱛᱚᱜ ᱢᱟ ᱢᱮᱪ ᱦᱮᱱᱟᱜᱼᱟ, ᱛᱚ ᱢᱮᱪ ᱮᱱᱮᱡ ᱠᱟᱱᱟ ᱪᱮ ᱵᱟᱝᱟ ᱵᱟᱹᱧ ᱵᱟᱲᱟᱭᱟ, ᱵᱟᱴ ᱚᱱᱟᱜᱮ᱾ ᱛᱚ ᱱᱚᱣᱟ ᱫᱚ ᱤᱧᱟᱹᱜ ᱨᱤᱢᱳᱴ ᱠᱚᱱᱴᱨᱳᱞᱟᱨ ᱠᱟᱱᱟ᱾ ᱛᱚ ᱱᱚᱣᱟ ᱡᱟᱦᱟᱸ ᱱᱚᱣᱟ ᱪᱟᱨᱡᱽ ᱤᱧ ᱵᱟᱹᱭᱥᱟᱹᱣ ᱞᱮᱫᱟ, ᱚᱸᱰᱮ ᱯᱟᱞᱮ ᱥᱚᱨᱴ ᱥᱟᱨᱠᱤᱴ ᱟᱠᱟᱱᱟ᱾ ᱛᱚ ᱚᱱᱟ ᱠᱷᱟᱹᱛᱤᱨ ᱪᱟᱨᱡᱽ ᱵᱟᱭ ᱦᱟᱛᱟᱣᱮᱫᱼᱟ ᱟᱨ ᱪᱟᱨᱡᱽ ᱚᱱ ᱦᱚᱸ ᱵᱟᱭ ᱚᱱᱚᱜᱚᱜ ᱠᱟᱱᱟ᱾ ᱛᱚ ᱵᱟᱭ ᱵᱮᱱᱟᱣ ᱫᱟᱲᱮᱭᱟᱫᱟ, ᱢᱮᱱ ᱠᱮᱜᱼᱟ ᱯᱟᱨᱴᱥ ᱵᱟᱹᱱᱩᱜ ᱟᱹᱱᱤᱡ, ᱯᱟᱨᱴᱥ ᱦᱤᱡᱩᱜ ᱵᱟᱠᱷᱨᱟ 15 ᱫᱤᱱ ᱜᱟᱱ ᱞᱟᱜᱟᱜᱼᱟ᱾ ᱛᱚ 15 ᱫᱤᱱ ᱱᱚᱰᱮ ᱛᱟᱦᱮᱸ ᱠᱟᱛᱮ ᱪᱮᱫ ᱤᱧ ᱪᱤᱠᱟᱹᱭᱟ, ᱚᱱᱟᱜᱤᱧ ᱩᱭᱦᱟᱹᱨᱮᱫ ᱛᱟᱦᱮᱸᱫ᱾ ᱛᱚ ᱚᱱᱟ ᱠᱷᱟᱹᱛᱤᱨ ᱱᱚᱣᱟ ᱤᱫᱤ ᱠᱟᱛᱮᱧ ᱥᱮᱱᱚᱜ ᱠᱟᱱᱟ, ᱠᱮᱱᱰᱤ ᱨᱮ ᱵᱮᱱᱟᱣ ᱦᱚᱪᱚ ᱦᱩᱭᱩᱜᱼᱟ, ᱠᱮᱱᱰᱤ ᱨᱮ ᱮᱢ ᱦᱩᱭᱩᱜᱼᱟ᱾ ᱛᱚ ᱠᱮᱱᱰᱤ ᱨᱮ ᱢᱤᱫᱴᱟᱝ ᱢᱤᱥᱛᱨᱤ ᱢᱮᱱᱟᱭᱟ, ᱩᱱᱤ ᱱᱟᱦᱟᱜ ᱵᱮᱱᱟᱣᱟ ᱱᱟᱦᱟᱜ, ᱵᱟᱝᱠᱷᱟᱱ ᱫᱚ ᱰᱟᱭᱨᱮᱠᱴᱞᱤ ᱤᱱᱰᱤᱭᱟ ᱥᱮᱱᱚᱜ ᱦᱩᱭᱩᱜᱼᱟ ᱱᱟᱦᱟᱜ, ᱱᱚᱣᱟ ᱫᱚ ᱤᱫᱤ ᱠᱟᱛᱮ ᱤᱱᱰᱤᱭᱟ ᱥᱮᱱ ᱦᱩᱭᱩᱜᱼᱟ᱾ ᱧᱮᱞᱮᱧ, ᱵᱟᱝᱠᱷᱟᱱ ᱫᱷᱚᱨᱚ ᱵᱟᱭ ᱵᱮᱱᱟᱜ ᱠᱷᱟᱱ ᱱᱟᱣᱟᱱᱟᱜ ᱦᱟᱛᱟᱣ ᱦᱩᱭᱩᱜᱼᱟ᱾ ᱟᱫᱚ ᱰᱨᱳᱱ ᱫᱚ ᱴᱷᱤᱠ ᱜᱮᱭᱟ, ᱱᱚᱣᱟ ᱨᱤᱢᱳᱴ ᱜᱮ ᱢᱤᱫ ᱫᱤᱱ ᱪᱟᱨᱡᱽ ᱤᱧ ᱵᱟᱹᱭᱥᱟᱹᱣ ᱞᱮᱜᱼᱟ, ᱥᱚᱨᱴ ᱥᱟᱨᱠᱤᱴ ᱮᱱᱟ ᱵᱚᱞᱮ, ᱪᱮᱫ ᱪᱤᱠᱟᱹᱭᱮᱱᱟ ᱵᱟᱹᱧ ᱵᱟᱲᱟᱭᱟ᱾ ᱫᱮᱞᱟ ᱥᱟᱱᱥᱮᱴ ᱵᱷᱤᱭᱩ ᱧᱮᱞ ᱵᱟᱠᱷᱨᱟ ᱛᱮ, ᱢᱮᱱᱠᱷᱟᱱ ᱥᱟᱱᱥᱮᱴ ᱢᱟ ᱯᱟᱨᱚᱢᱮᱱᱟ᱾ ᱛᱟᱭᱚᱢ ᱥᱮᱫ ᱨᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱵᱷᱤᱭᱩ ᱢᱮᱱᱟᱜᱼᱟ᱾ ᱟᱨ ᱡᱩᱫᱤ ᱦᱟᱱᱛᱮ ᱵᱷᱤᱭᱩᱧ ᱫᱮᱠᱷᱟᱣ ᱟᱯᱮᱭᱟ ᱥᱟᱢᱟᱝ ᱥᱮᱫ, ᱧᱮᱞ ᱯᱮ, ᱱᱚᱛᱮ ᱨᱮ ᱯᱩᱨᱟᱹ ᱧᱮᱞ ᱯᱮ ᱤᱭᱟᱹ ᱢᱮᱱᱟᱜᱼᱟ, ᱯᱩᱨᱟᱹ ᱚᱸᱰᱮ ᱥᱟᱱᱨᱟᱭᱤᱡᱽ ᱥᱟᱱᱥᱮᱴ ᱦᱩᱭᱩᱜ ᱠᱟᱱᱟ᱾ ᱟᱨ ᱱᱚᱰᱮ ᱢᱤᱫᱴᱟᱝ ᱵᱨᱤᱡᱽ ᱢᱮᱱᱟᱜᱼᱟ, ᱪᱟᱭᱱᱟ ᱵᱨᱤᱡᱽ, ᱚᱸᱰᱮ ᱦᱩᱱᱟᱹᱝ ᱵᱚᱱ ᱥᱮᱱ ᱠᱚᱜᱼᱟ, ᱡᱟᱦᱟᱸ ᱫᱚ ᱵᱳᱴ ᱴᱷᱮᱱ ᱢᱮᱱᱟᱜ ᱞᱮᱭᱟ᱾ ᱱᱚᱣᱟ ᱵᱨᱤᱡᱽ ᱠᱚᱫᱚ ᱪᱟᱭᱱᱟᱭ ᱵᱮᱱᱟᱣ ᱟᱠᱟᱫᱼᱟ, ᱵᱟᱴ ᱱᱤᱛᱚᱜ ᱫᱚ ᱵᱟᱭ ᱧᱮᱞ ᱧᱟᱢᱚᱜ ᱠᱟᱱᱟ᱾ ᱟᱨ ᱯᱩᱨᱟᱹ ᱱᱤᱛᱚᱝ ᱦᱚᱸ ᱥᱟᱱᱥᱮᱴᱚᱜ ᱠᱟᱱᱟ, ᱛᱚ ᱟᱹᱰᱤ ᱱᱟᱯᱟᱭ ᱵᱷᱤᱭᱩ ᱢᱮᱱᱟᱜᱼᱟ᱾ ᱟᱨ ᱱᱚᱛᱮ ᱨᱮᱦᱚᱸ ᱧᱮᱞ ᱯᱮ ᱛᱤᱱᱟᱹᱜ ᱱᱟᱯᱟᱭ ᱵᱷᱤᱭᱩ, ᱥᱤᱴᱤ ᱨᱮᱭᱟᱜ ᱵᱷᱤᱭᱩ ᱢᱮᱱᱟᱜᱼᱟ᱾ ᱟᱨ ᱱᱚᱰᱮ ᱫᱟᱜ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱫᱚᱨᱭᱟ ᱠᱟᱱᱟ᱾ ᱛᱚ ᱴᱷᱤᱠ ᱜᱮᱭᱟ, ᱮᱱᱛᱮ ᱨᱮᱦᱚᱸ ᱧᱮᱞ ᱠᱮᱜᱼᱟᱹᱧ, ᱢᱚᱛᱞᱚᱵ ᱴᱷᱤᱠ ᱴᱷᱟᱠ ᱜᱮ ᱵᱷᱤᱭᱩ ᱢᱮᱱᱟᱜᱼᱟ ᱱᱤᱛᱚᱝ ᱦᱚᱸ᱾ ᱟᱨ ᱠᱟᱹᱴᱤᱡ ᱢᱟᱲᱟᱝ ᱨᱮ ᱦᱩᱱᱟᱹᱝ ᱦᱮᱡ ᱠᱚᱜ ᱠᱷᱟᱱ ᱟᱨᱦᱚᱸ ᱱᱟᱯᱟᱭ ᱵᱷᱤᱭᱩ ᱦᱮᱡ ᱠᱚᱜᱼᱟ, ᱵᱟᱴ ᱪᱚᱨᱚᱠ ᱜᱮᱭᱟ᱾ ᱮᱠᱪᱩᱭᱮᱞᱤ ᱯᱩᱨᱟᱹ ᱥᱟᱱᱥᱮᱴ ᱦᱩᱭᱮᱱᱟ᱾ ᱟᱨ ᱛᱮᱦᱮᱧ ᱠᱚᱞᱚᱢᱵᱳ ᱨᱮ ᱟᱹᱞᱤᱧᱟᱜ ᱫᱚ ᱱᱟᱦᱟᱜ ᱞᱟᱥᱴ ᱰᱮ, ᱛᱮᱦᱮᱧ ᱧᱤᱫᱟᱹ ᱱᱟᱦᱟᱜ ᱞᱤᱧ ᱚᱰᱚᱠᱚᱜ ᱠᱟᱱᱟ ᱠᱮᱱᱰᱤ᱾ ᱠᱮᱱᱰᱤ ᱥᱤᱴᱤ ᱟᱹᱰᱤ ᱱᱟᱯᱟᱭ ᱢᱮᱱᱟᱜᱼᱟ, ᱟᱨ ᱤᱱᱰᱤᱭᱟ ᱥᱨᱤᱞᱚᱝᱠᱟ ᱠᱨᱤᱠᱮᱴ ᱢᱮᱪ ᱢᱮᱱᱟᱜᱼᱟ ᱚᱸᱰᱮ ᱦᱚᱸ᱾ ᱛᱚ ᱤᱧ ᱪᱮᱫ ᱤᱧ ᱞᱟᱹᱭᱮᱫ ᱛᱟᱦᱮᱸᱫ, ᱮᱠᱪᱩᱭᱮᱞᱤ ᱡᱚᱠᱷᱚᱱ ᱠᱷᱚᱱ ᱢᱟᱲᱟᱝ ᱦᱚᱸᱠᱚ ᱠᱚᱢᱮᱱᱴ ᱛᱟᱦᱮᱸᱫ ᱠᱤ ᱩᱨᱢᱤᱞᱟ ᱫᱚ ᱪᱤᱞᱤ ᱠᱟᱱᱟᱭ, ᱤᱭᱟᱹ ᱠᱟᱱᱟᱭ, ᱦᱟᱹᱱᱤ ᱠᱟᱱᱟᱭ, ᱩᱨᱢᱤᱞᱟ ᱫᱚ ᱟᱡ ᱜᱟᱨᱞᱯᱷᱨᱮᱱᱰ ᱠᱟᱱᱟᱭ, ᱦᱟᱱᱟ ᱠᱟᱱᱟᱭ, ᱱᱟᱣᱟ ᱠᱟᱱᱟ, ᱵᱟᱴ ᱦᱟᱞᱟᱸᱠᱤ 100 ᱵᱷᱤᱰᱤᱭᱳᱥ, ᱢᱟᱱᱮ 100ᱴᱤ ᱜᱟᱱ ᱵᱷᱤᱰᱤᱭᱳ ᱱᱩᱭ ᱥᱟᱞᱟᱜ ᱢᱮᱱᱟᱜᱼᱟ, ᱡᱟᱦᱟᱸ ᱨᱮᱫᱚ ᱡᱚᱛᱚ ᱦᱚᱲ ᱠᱚ ᱵᱟᱲᱟᱭᱟ ᱠᱤ ᱱᱩᱭ ᱫᱚ ᱤᱧᱤᱡ ᱵᱚᱭᱦᱟ ᱢᱮᱱᱛᱮᱧ ᱢᱟᱱᱟᱣᱮᱭᱟ, ᱢᱟᱱᱮ ᱢᱤᱥᱨᱟᱧ ᱠᱟᱱᱟᱭ᱾ ᱛᱚ ᱚᱞᱢᱳᱥᱴ ᱦᱚᱲ ᱟᱯᱮ ᱦᱚᱸᱯᱮ ᱟᱸᱡᱚᱢ ᱟᱠᱟᱫᱼᱟ ᱟᱹᱰᱤ ᱫᱷᱟᱣ᱾ ᱵᱟᱴ ᱛᱟᱯᱚᱨᱮ ᱦᱚᱸ ᱟᱹᱰᱤ ᱜᱟᱱ ᱦᱚᱲ ᱢᱮᱱᱟᱜ ᱠᱚᱣᱟ, ᱛᱮᱛᱷᱟ ᱠᱟᱛᱮ ᱠᱚ ᱢᱮᱱᱟ, "ᱵᱟᱝᱟ, ᱩᱱᱤ ᱫᱚ ᱞᱟᱹᱭ ᱜᱮ ᱱᱚᱝᱠᱟᱭ ᱞᱟᱹᱭᱮᱜᱼᱟ, ᱩᱱᱤ ᱥᱟᱞᱟᱜ ᱫᱚ ᱱᱚᱝᱠᱟ ᱥᱟᱹᱜᱟᱹᱭ ᱢᱮᱱᱟᱜᱼᱟ, ᱦᱟᱱᱠᱟ ᱥᱟᱹᱜᱟᱹᱭ ᱢᱮᱱᱟᱜᱼᱟ", ᱡᱟᱦᱟᱸ ᱫᱚ ᱢᱟᱱᱮ ᱟᱸᱡᱚᱢ ᱞᱮᱠᱷᱟᱱ ᱢᱤᱫᱴᱟᱝ ᱵᱟᱹᱲᱤᱡ ᱦᱚᱸ ᱵᱩᱡᱷᱟᱹᱜᱼᱟ᱾ ᱛᱚ ᱢᱤᱫᱴᱟᱝ ᱡᱤᱱᱤᱥ ᱦᱩᱭᱩᱜ ᱠᱟᱱᱟ, ᱟᱹᱰᱤ ᱜᱟᱱ ᱦᱤᱨᱳᱭᱤᱱ ᱥᱟᱞᱟᱜ ᱤᱧᱤᱧ ᱠᱟᱹᱢᱤ ᱟᱠᱟᱫᱼᱟ, ᱜᱤᱛ ᱪᱷᱮᱛᱨᱤ ᱦᱩᱭᱮᱱᱟ, ᱢᱤᱨᱤᱱᱰᱟ ᱦᱩᱭᱮᱱᱟ, ᱢᱟᱥᱩᱢᱟ ᱦᱩᱭᱮᱱᱟ, ᱟᱹᱰᱤ ᱰᱷᱮᱨ ᱦᱤᱨᱳᱭᱤᱱ ᱢᱮᱱᱟᱜ ᱠᱚᱣᱟ ᱡᱟᱦᱟᱸᱭ ᱫᱚ ᱡᱚᱴᱟᱣ ᱤᱧ ᱢᱮᱱ ᱟᱠᱟᱫ ᱠᱚᱣᱟ, ᱩᱱᱠᱩ ᱥᱟᱞᱟᱜ ᱯᱷᱞᱟᱨᱴᱤᱝ ᱦᱚᱸᱧ ᱯᱷᱞᱟᱨᱴᱤᱝᱟ ᱵᱷᱤᱰᱤᱭᱳ ᱠᱚᱨᱮ᱾ ᱵᱟᱴ ᱱᱩᱭ ᱜᱮ ᱪᱮᱫᱟᱜ ᱤᱧ ᱢᱮᱛᱟᱭ ᱠᱟᱱᱟ ᱠᱤ ᱱᱩᱭ ᱫᱚ ᱵᱚᱭᱦᱟ ᱠᱟᱱᱟ, ᱪᱮᱫᱟᱜ ᱥᱮ ᱟᱡᱨᱮᱱ ᱵᱟᱲᱟᱭ ᱜᱮᱭᱟ ᱯᱮ ᱠᱚᱲᱟ ᱵᱚᱭᱦᱟ ᱚᱠᱚᱭ ᱦᱚᱸ ᱵᱟᱠᱚ ᱛᱟᱦᱮᱸ ᱞᱮᱱᱟ᱾ ᱚᱱᱟ ᱴᱟᱭᱤᱢ ᱨᱮ ᱤᱧᱟᱹᱜ ᱦᱚᱸ ᱟᱹᱰᱤ ᱠᱷᱟᱨᱟᱯ ᱥᱤᱪᱩᱭᱮᱥᱚᱱ ᱛᱟᱦᱮᱸ ᱞᱮᱱᱟ᱾ ᱟᱱᱯᱷᱚᱨᱪᱩᱱᱮᱴᱞᱤ ᱪᱟᱸᱫᱳ ᱵᱚᱸᱜᱟ ᱚᱱᱠᱟᱱ ᱦᱚᱲ ᱥᱟᱞᱟᱜ ᱜᱮ ᱧᱟᱯᱟᱢ ᱦᱚᱪᱚ ᱵᱚᱱᱟᱭ ᱡᱟᱦᱟᱸᱭ ᱫᱚ ᱟᱵᱚᱣᱟᱜ ᱞᱟᱭᱤᱯᱷ ᱨᱮ ᱢᱤᱫᱴᱟᱝ ᱵᱮᱥᱴ ᱯᱟᱨᱴ ᱠᱚ ᱦᱩᱭᱩᱜᱼᱟ᱾ ᱦᱟᱞᱟᱸᱠᱤ ᱟᱹᱰᱤ ᱜᱟᱱ ᱞᱟᱭᱤᱯᱷ ᱨᱮ ᱦᱚᱲ ᱠᱚ ᱦᱤᱡᱩᱜᱼᱟ ᱡᱟᱦᱟᱸᱭ ᱫᱚ ᱵᱩᱜᱤ ᱦᱚᱲ ᱠᱚ ᱦᱤᱡᱩᱜᱼᱟ, ᱵᱟᱹᱲᱤᱡ ᱦᱚᱲ ᱠᱚ ᱦᱤᱡᱩᱜᱼᱟ᱾ ᱛᱚ ᱤᱧᱟᱹᱜ ᱚᱱᱠᱟ ᱴᱟᱭᱤᱢ ᱨᱮ ᱤᱧᱟᱹᱜ ᱵᱟᱹᱲᱤᱡ ᱥᱚᱢᱚᱭ ᱨᱮ, ᱪᱮᱫᱟᱜ ᱥᱮ 2013 ᱠᱷᱚᱱ ᱤᱧ ᱢᱟ ᱚᱲᱟᱜ ᱠᱷᱚᱱ ᱵᱟᱦᱨᱮ ᱨᱮᱜᱤᱧ ᱛᱟᱦᱮᱸ ᱞᱮᱱᱟ᱾ ᱤᱧᱟᱹᱜ ᱞᱟᱭᱤᱯᱷ ᱥᱴᱳᱨᱤ ᱵᱷᱤᱰᱤᱭᱳ ᱠᱚ ᱚᱠᱚᱭ ᱠᱚᱯᱮ ᱧᱮᱞ ᱟᱠᱟᱫᱼᱟ, ᱛᱟᱨᱯᱚᱨᱮ ᱠᱷᱚᱱ ᱵᱟᱨᱤᱯᱚᱫᱟ ᱦᱚᱸ ᱤᱧ ᱨᱮᱱ ᱫᱚ ᱚᱠᱚᱭ ᱦᱚᱸ ᱨᱤᱞᱮᱴᱤᱵᱷ ᱵᱟᱠᱚ ᱛᱟᱦᱮᱸ ᱞᱮᱱᱟ, ᱤᱱᱰᱟᱥᱴᱨᱤ ᱠᱷᱚᱱ ᱚᱠᱚᱭ ᱦᱚᱸ ᱨᱤᱞᱮᱴᱤᱵᱷ ᱵᱟᱠᱚ ᱛᱟᱦᱮᱸ ᱞᱮᱱᱟ᱾ ᱤᱧ ᱩᱱ ᱡᱚᱠᱷᱚᱱ ᱢᱤᱫᱴᱟᱝ ᱥᱴᱨᱟᱜᱚᱞ ᱯᱚᱭᱮᱱᱴ ᱨᱤᱧ ᱛᱟᱦᱮᱸ ᱞᱮᱱᱟ, ᱟᱠᱚ ᱦᱚᱸᱠᱚ ᱥᱴᱨᱟᱜᱚᱞ ᱮᱫ ᱛᱟᱦᱮᱸᱫ, ᱵᱟᱴ ᱚᱱᱟ ᱴᱟᱭᱤᱢ ᱨᱮ ᱠᱤᱪᱷᱩ ᱫᱤᱱ ᱯᱚᱨᱮ ᱩᱨᱢᱤᱞᱟ ᱫᱚ ᱟᱹᱰᱤ ᱯᱚᱯᱩᱞᱟᱨ ᱮ ᱛᱟᱦᱮᱸ ᱞᱮᱱᱟ᱾ ᱦᱟᱞᱟᱸᱠᱤ ᱛᱮᱦᱮᱧᱟᱜ ᱫᱤᱱ ᱨᱮ ᱟᱡ ᱠᱷᱚᱱ ᱤᱧ ᱢᱟᱱᱮ ᱯᱚᱯᱩᱞᱟᱨᱤᱴᱤ ᱡᱟᱹᱥᱛᱤ ᱜᱮᱭᱟ ᱛᱤᱧ ᱤᱧ ᱳᱰᱤᱭᱟ ᱨᱮ, ᱤᱭᱟᱹ ᱨᱮ, ᱵᱟᱴ ᱛᱚᱛᱷᱟᱯᱤ ᱥᱟᱱᱛᱟᱲ ᱨᱤᱱᱤᱡ ᱢᱤᱫᱴᱟᱝ ᱵᱮᱥᱴ ᱮᱠᱴᱨᱮᱥ ᱢᱮᱱᱛᱮ ᱯᱮ ᱵᱟᱲᱟᱭ ᱟᱠᱟᱫᱮ, ᱪᱤᱱᱦᱟᱹᱣ ᱟᱠᱟᱫᱮ᱾ ᱦᱟᱞᱟᱸᱠᱤ ᱟᱹᱰᱤ ᱜᱟᱱ ᱦᱚᱲ ᱪᱮᱫ ᱛᱟᱠᱚ ᱯᱟᱨᱥᱚᱱᱟᱞ ᱨᱟᱹᱜᱤ ᱢᱮᱱᱟᱜᱼᱟ, ᱢᱮᱱᱟ ᱠᱚ ᱱᱩᱭ ᱫᱚ ᱢᱟᱱᱮ ᱟᱵᱚᱣᱟᱜ ᱪᱮᱫ ᱢᱤᱫᱴᱟᱝ ᱢᱟᱭᱤᱱᱰᱥᱮᱴ ᱢᱟᱥᱮ, ᱚᱠᱚᱭᱟᱜ ᱨᱩᱯ ᱨᱚᱝ ᱚᱱᱟ ᱠᱚ ᱵᱟᱠᱚ ᱡᱟᱡᱟ ᱢᱮᱱᱛᱮ ᱜᱤᱫᱽᱨᱟᱹ ᱠᱷᱚᱱ ᱟᱵᱚ ᱵᱟᱠᱚ ᱪᱮᱫ ᱟᱠᱟᱫ ᱵᱚᱱᱟ᱾ ᱡᱟᱦᱟᱸᱭ ᱜᱮ, "ᱱᱩᱭ ᱢᱟ ᱱᱚᱝᱠᱟᱭ ᱧᱮᱞᱚᱜ ᱠᱟᱱᱟ, ᱱᱩᱭ ᱫᱚ ᱦᱟᱱᱠᱟᱱ ᱜᱮᱭᱟ, ᱱᱩᱭ ᱫᱚ ᱪᱷᱟᱹᱲᱩᱭ ᱠᱟᱱᱟ, ᱱᱩᱭ ᱫᱚ ᱦᱟᱱᱠᱟ ᱟᱠᱟᱱᱟ᱾" ᱵᱷᱟᱹᱭ, ᱟᱯᱮ ᱫᱚ ᱚᱱᱟ ᱫᱚ ᱪᱮᱫ ᱯᱨᱚᱵᱞᱮᱢ? ᱢᱤᱫᱴᱟᱝ ᱦᱚᱲ ᱢᱤᱫᱴᱟᱝ ᱦᱚᱲ ᱞᱮᱠᱟ ᱫᱚ ᱵᱟᱵᱚ ᱧᱮᱞ ᱫᱟᱲᱮᱭᱟᱭᱟ ᱠᱤ ᱢᱤᱫᱴᱟᱝ ᱱᱩᱭ ᱫᱚ ᱦᱚᱲ ᱠᱟᱱᱟᱭ, ᱱᱚᱨᱢᱟᱞᱤ ᱴᱷᱤᱠ ᱜᱮᱭᱟ, ᱟᱡ ᱮ ᱠᱟᱹᱢᱤᱭᱮᱫᱼᱟ, ᱟᱡ ᱮ ᱡᱚᱢᱮᱫᱼᱟ ᱟᱡᱟᱜ ᱡᱟᱭᱜᱟ ᱨᱮ, ᱟᱵᱚ ᱢᱟ ᱵᱟᱵᱚ ᱟᱹᱥᱩᱞᱮ ᱠᱟᱱᱟ᱾ ᱛᱚ ᱡᱩᱫᱤ ᱵᱟᱵᱚ ᱠᱩᱥᱤᱭᱟᱭ ᱠᱟᱱᱟ, ᱴᱷᱤᱠ ᱜᱮᱭᱟ, ᱩᱱᱤ ᱦᱚᱲ ᱫᱚ ᱵᱟᱹᱧ ᱧᱮᱞᱮᱭᱟ, ᱪᱮᱫ ᱦᱚᱸ ᱫᱚᱨᱠᱟᱨ ᱵᱟᱝ, ᱩᱱᱤᱭᱟᱜ ᱢᱤᱭᱩᱡᱤᱠ ᱵᱷᱤᱰᱤᱭᱳ ᱵᱟᱹᱧ ᱧᱮᱞᱟ, ᱩᱱᱤᱭᱟᱜ ᱵᱞᱚᱜ ᱵᱟᱹᱧ ᱧᱮᱞᱟ, ᱩᱱᱤᱭᱟᱜ ᱯᱷᱚᱞᱳ ᱜᱮ ᱵᱟᱹᱧ ᱯᱷᱚᱞᱳᱭᱮᱭᱟ, ᱪᱟᱵᱟᱭᱮᱱᱟ ᱠᱟᱛᱷᱟ, ᱤᱜᱱᱳᱨ᱾ ᱠᱚᱢᱮᱱᱴ ᱟᱡᱟᱜ ᱯᱷᱳᱴᱳ ᱨᱮ ᱥᱮᱱ ᱠᱟᱛᱮ ᱠᱚᱢᱮᱱᱴ, ᱟᱡᱟᱜ ᱵᱷᱤᱰᱤᱭᱳ ᱯᱮ ᱧᱮᱞᱟ, ᱛᱟᱨᱯᱚᱨᱮ ᱠᱚᱢᱮᱱᱴ ᱵᱟᱹᱲᱤᱡ ᱵᱟᱹᱲᱤᱡ᱾ ᱛᱚ ᱢᱤᱫᱴᱟᱝ ᱥᱤᱢᱯᱮᱞ ᱠᱟᱛᱷᱟ ᱱᱚᱣᱟ ᱠᱟᱱᱟ ᱠᱤ ᱚᱠᱚᱭ ᱦᱚᱸ ᱱᱚᱝᱠᱟ ᱵᱟᱹᱲᱤᱡ ᱠᱚᱢᱮᱱᱴ ᱮᱢ ᱫᱚ ᱨᱩᱯ ᱪᱮᱛᱟᱱ ᱨᱮ, ᱨᱚᱝ ᱪᱮᱛᱟᱱ ᱨᱮ, ᱵᱷᱟᱭ, ᱪᱟᱸᱫᱳ ᱵᱚᱸᱜᱟ ᱡᱟᱦᱟᱸᱭ ᱡᱟᱦᱟᱸ ᱞᱮᱠᱟᱭ ᱵᱮᱱᱟᱣ ᱟᱠᱟᱫ ᱮ ᱱᱮᱪᱟᱨᱟᱞᱤ, ᱴᱷᱤᱠ ᱜᱮᱭᱟ᱾ ᱛᱚ ᱚᱱᱟ ᱨᱮ ᱫᱷᱚᱨᱚ ᱟᱯᱮ ᱯᱮ ᱢᱮᱱᱟ ᱠᱤ ᱱᱩᱭ ᱫᱚ ᱱᱚᱝᱠᱟᱱ ᱜᱮᱭᱟ, ᱦᱟᱱᱠᱟᱱ ᱜᱮᱭᱟ, ᱛᱚ ᱡᱟᱦᱟᱸᱭ ᱜᱮ ᱟᱹᱲᱤᱥ ᱠᱚ ᱵᱩᱡᱷᱟᱹᱣᱟ᱾ ᱥᱮᱠᱮᱱᱰ ᱡᱤᱱᱤᱥ ᱦᱩᱭᱩᱜ ᱠᱟᱱᱟ, ᱞᱟᱹᱭᱟᱫ ᱯᱮᱭᱟᱹᱧ ᱠᱤ ᱱᱩᱭ ᱫᱚ ᱵᱚᱭᱦᱟ ᱠᱟᱱᱟ ᱩᱱᱟᱹᱜ ᱥᱮᱨᱢᱟ ᱠᱷᱚᱱ, ᱛᱟᱨᱯᱚᱨᱮ ᱦᱚᱸ ᱦᱚᱲ ᱢᱮᱱᱟᱜ ᱠᱚᱣᱟ ᱦᱮᱡ ᱠᱟᱛᱮ ᱛᱮᱛᱷᱟ ᱠᱟᱛᱮ ᱠᱚ ᱠᱚᱢᱮᱱᱴᱟ, ᱵᱟᱝᱟ ᱩᱱᱠᱤᱱ ᱯᱟᱨᱟ ᱥᱟᱶᱛᱮ ᱫᱟᱬᱟᱱ ᱠᱤᱱ ᱥᱮᱱ ᱟᱠᱟᱱᱟ, ᱢᱟᱱᱮ ᱩᱱᱠᱤᱱ ᱫᱚ ᱱᱚᱝᱠᱟ ᱜᱮ ᱦᱟᱱᱠᱟ ᱜᱮ ᱦᱟᱱᱠᱟ᱾ ᱵᱷᱟᱹᱭ, ᱩᱱᱟᱹᱜ ᱱᱤᱛᱚᱝ ᱦᱚᱸ ᱟᱵᱚᱣᱟᱜ ᱩᱭᱦᱟᱹᱨ ᱞᱟᱛᱟᱨ ᱨᱮ ᱢᱮᱱᱟᱜᱼᱟ ᱠᱤ ᱵᱚᱭᱦᱟ ᱢᱮᱥᱟ ᱠᱟᱛᱮ ᱫᱟᱬᱟᱱ ᱵᱟᱠᱚ ᱥᱮᱱ ᱫᱟᱲᱮᱭᱟᱜᱼᱟ, ᱵᱟᱡᱟᱨ ᱵᱟᱠᱚ ᱥᱮᱱ ᱫᱟᱲᱮᱭᱟᱜᱼᱟ᱾ ᱱᱚᱣᱟ ᱫᱚ ᱢᱤᱫᱴᱟᱝ ᱟᱹᱰᱤ ᱞᱟᱡᱟᱣ ᱯᱟᱲᱟ ᱠᱟᱛᱷᱟ ᱠᱤ ᱟᱵᱚᱣᱟᱜ ᱢᱟᱭᱤᱱᱰᱥᱮᱴ ᱩᱱᱟᱹᱜ ᱞᱟᱛᱟᱨ ᱨᱮ ᱢᱮᱱᱟᱜᱼᱟ ᱠᱤ ᱵᱚᱭᱦᱟ ᱥᱟᱞᱟᱜ ᱤᱧ, ᱵᱚᱭᱦᱟ ᱠᱩᱲᱤ ᱥᱟᱞᱟᱜ ᱤᱧ ᱚᱠᱟ ᱥᱮᱫ ᱵᱟᱹᱧ ᱥᱮᱱ ᱫᱟᱲᱮᱭᱟᱜᱼᱟ᱾ ᱛᱚ ᱤᱧ ᱫᱚ ᱦᱚᱲ ᱪᱮᱫ ᱠᱚ ᱵᱷᱟᱹᱵᱤᱭᱟ ᱚᱱᱟ ᱫᱚ ᱵᱟᱝᱟ᱾ ᱤᱧ ᱦᱚᱲ ᱪᱮᱫ, ᱤᱧ ᱛᱮᱦᱮᱧ ᱤᱧ ᱨᱮᱱ ᱵᱚᱭᱦᱟ ᱥᱟᱞᱟᱜ ᱫᱟᱬᱟᱱᱤᱧ ᱦᱮᱡ ᱠᱮᱜᱼᱟ, ᱦᱮᱡ ᱮᱱᱟ, ᱜᱟᱯᱟ ᱢᱤᱫᱴᱟᱝ ᱟᱨ ᱚᱠᱚᱭ ᱡᱟᱦᱟᱸᱭ ᱜᱮ ᱵᱚᱭᱦᱟ ᱠᱚ ᱛᱟᱦᱮᱱᱟ, ᱦᱮᱸ ᱴᱷᱤᱠ ᱜᱮᱭᱟ, ᱟᱠᱚ ᱠᱚ ᱥᱮᱱᱚᱜ ᱠᱟᱱᱟ, ᱢᱟᱱᱮ ᱟᱞᱮ ᱦᱚᱸ ᱤᱱᱴᱟᱨᱱᱮᱥᱱᱟᱞ ᱥᱮᱱᱚᱜ᱾ ᱛᱚ ᱟᱡ ᱚᱱᱠᱟ ᱪᱟᱦᱟᱣ ᱠᱚ ᱠᱷᱟᱱ ᱡᱟᱦᱟᱸᱭ ᱜᱮ ᱵᱚᱭᱯᱷᱨᱮᱱᱰ ᱥᱟᱞᱟᱜ ᱮ ᱥᱮᱱ ᱠᱚᱜᱼᱟ, ᱛᱟᱭ ᱡᱟᱦᱟᱸᱭ ᱥᱟᱞᱟᱜ ᱜᱮ ᱥᱮᱱ ᱠᱚᱜᱼᱟ, ᱠᱤᱱᱛᱩ ᱵᱚᱭᱦᱟ ᱜᱮ ᱪᱮᱫᱟᱜ ᱢᱮᱱ ᱠᱮᱜᱼᱟ ᱠᱤ ᱵᱟᱝᱟ ᱟᱢ ᱥᱟᱶ ᱤᱧ ᱥᱮᱱᱚᱜᱼᱟ? ᱛᱚ ᱚᱱᱠᱟ ᱜᱮ ᱟᱯᱮ ᱨᱮᱱ ᱵᱚᱭᱦᱟ ᱡᱟᱦᱟᱸ ᱢᱤᱥᱨᱟ ᱠᱚ ᱢᱮᱱᱟᱜ ᱠᱚᱣᱟ, ᱩᱱᱠᱩ ᱟᱯᱮ ᱪᱮᱫ ᱯᱮ ᱩᱭᱦᱟᱹᱨᱟ? ᱟᱯᱮ ᱥᱟᱶ ᱫᱟᱬᱟᱱ ᱠᱚ ᱥᱮᱱᱚᱜ ᱢᱟ, ᱟᱯᱮ ᱨᱮᱱ ᱯᱷᱮᱢᱤᱞᱤ ᱥᱟᱶ ᱫᱟᱬᱟᱱ ᱠᱚ ᱥᱮᱱᱚᱜ ᱢᱟ, ᱭᱟ ᱵᱟᱦᱨᱮ ᱦᱚᱲ ᱪᱮᱛᱟᱱ ᱵᱷᱚᱨᱥᱟ ᱠᱟᱛᱮ ᱠᱚ ᱥᱮᱱᱚᱜ ᱢᱟ? ᱛᱚ ᱱᱚᱣᱟ ᱠᱚ ᱡᱤᱱᱤᱥ ᱠᱟᱹᱴᱤᱡ ᱩᱭᱦᱟᱹᱨ ᱫᱚᱨᱠᱟᱨ᱾ ᱟᱨ ᱤᱧ ᱦᱚᱸ ᱢᱤᱫ ᱫᱷᱟᱣ ᱵᱟᱹᱲᱤᱡ ᱵᱟᱹᱧ ᱵᱩᱡᱷᱟᱹᱣ ᱜᱮᱭᱟ, ᱵᱟᱴ ᱤᱧᱟᱹᱜ ᱞᱟᱹᱭ ᱦᱤᱥᱟᱹᱵ ᱨᱮ ᱤᱧ ᱞᱟᱹᱭ ᱠᱮᱜᱼᱟ᱾ ᱟᱯᱮ ᱫᱷᱚᱨᱚ ᱯᱟᱹᱛᱭᱟᱹᱣᱟᱜ ᱯᱮ ᱵᱟᱯᱮ ᱯᱟᱹᱛᱭᱟᱹᱣᱟᱜᱼᱟ, ᱚᱱᱟ ᱫᱚ ᱟᱯᱮᱭᱟᱜ ᱪᱮᱛᱟᱱ ᱠᱟᱱᱟ᱾ ᱵᱟᱲᱟᱭ ᱛᱩᱞᱩᱡ ᱛᱮᱦᱚᱸ ᱩᱱᱟᱹᱜ ᱥᱮᱨᱢᱟ ᱠᱷᱚᱱ ᱱᱚᱝᱠᱟ ᱠᱚᱢᱮᱱᱴ ᱫᱚ ᱠᱟᱹᱴᱤᱡ ᱤᱧ ᱦᱚᱸ ᱵᱮᱥ ᱵᱟᱹᱧ ᱵᱩᱡᱷᱟᱹᱣᱮᱫᱼᱟ᱾ ᱛᱚ ᱱᱤᱛᱚᱝ ᱦᱚᱸ ᱟᱹᱰᱤ ᱜᱟᱱ ᱦᱚᱲ ᱠᱚ ᱢᱮᱱᱟ ᱥᱳᱥᱟᱞ ᱢᱤᱰᱤᱭᱟ ᱨᱮ ᱢᱮᱱᱟᱜᱼᱟ, ᱢᱟᱱᱮ ᱠᱚᱢᱮᱱᱴ ᱥᱟᱦᱟᱣ ᱯᱟᱲᱟᱣ ᱢᱟ᱾ ᱠᱚᱢᱮᱱᱴ ᱥᱟᱦᱟᱣ ᱠᱟᱛᱷᱟ ᱫᱚ ᱵᱟᱝ ᱠᱟᱱᱟ, ᱥᱟᱦᱟᱣ ᱢᱟ ᱟᱹᱰᱤ ᱜᱟᱱ ᱡᱤᱱᱤᱥ ᱤᱧ ᱥᱟᱦᱟᱣ ᱦᱮᱡ ᱟᱠᱟᱱᱟ, 5-6 ᱵᱚᱪᱷᱚᱨ ᱠᱷᱚᱱ ᱯᱮ ᱧᱮᱞᱤᱧ ᱠᱟᱱᱟ, ᱵᱟᱴ ᱠᱷᱟᱨᱟᱯ ᱱᱚᱣᱟᱧ ᱵᱩᱡᱷᱟᱹᱣᱮᱫᱼᱟ, ᱤᱧ ᱡᱟᱦᱟᱸᱭ ᱦᱚᱲ ᱤᱧ ᱯᱷᱮᱢᱤᱞᱤ ᱞᱮᱠᱟᱧ ᱧᱮᱞ ᱠᱚᱣᱟ, ᱥᱟᱱᱛᱟᱲ ᱨᱮ ᱩᱱᱟᱹᱜ ᱦᱚᱲ ᱢᱮᱱᱟᱜ ᱠᱚᱣᱟ, ᱵᱟᱴ ᱥᱟᱱᱛᱟᱲ ᱠᱷᱚᱱ ᱜᱮ ᱩᱱᱟᱹᱜ ᱱᱮᱜᱮᱴᱤᱵᱷᱤᱴᱤᱧ ᱧᱟᱢᱮᱫᱼᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ ᱡᱮ ᱦᱚᱲ ᱫᱚ ᱵᱟᱲᱟᱭ ᱛᱩᱞᱩᱡ ᱛᱮᱠᱚ ᱡᱚᱞᱚᱱᱚᱜ ᱠᱟᱱᱟ ᱪᱮ, ᱢᱟᱱᱮ ᱪᱮᱫ ᱯᱨᱚᱵᱞᱮᱢ, ᱪᱮ ᱵᱟᱲᱟᱭ ᱜᱮ ᱵᱟᱯᱮ ᱵᱟᱲᱟᱭᱟ᱾ ᱛᱚ ᱠᱟᱛᱷᱟ ᱦᱩᱭᱱᱟ ᱚᱱᱮ ᱚᱱᱟ᱾ ᱛᱚ ᱠᱤᱪᱷᱩ ᱜᱟᱱ ᱡᱤᱱᱤᱥ ᱟᱵᱚᱣᱟᱜ ᱩᱭᱦᱟᱹᱨ ᱨᱮ ᱠᱟᱹᱴᱤᱡ ᱤᱢᱯᱨᱩᱵᱷᱢᱮᱱᱴ ᱟᱹᱜᱩ ᱫᱚᱨᱠᱟᱨ᱾ ᱟᱨ ᱱᱚᱣᱟ ᱠᱚ ᱠᱟᱛᱷᱟ ᱟᱸᱡᱚᱢ ᱠᱟᱛᱮ ᱟᱞᱚ ᱯᱮ ᱟᱹᱲᱤᱥᱚᱜᱼᱟ, ᱵᱟᱴ ᱱᱚᱣᱟ ᱫᱚ ᱥᱟᱹᱨᱤ ᱠᱟᱛᱷᱟ ᱠᱟᱱᱟ᱾ ᱟᱯᱮ ᱫᱷᱚᱨᱚ ᱩᱱᱟᱹᱜ ᱠᱟᱛᱷᱟ ᱯᱮ ᱨᱚᱲ ᱫᱟᱲᱮᱭᱟᱹᱧ ᱠᱟᱱᱟ, ᱤᱧ ᱦᱚᱸ, ᱤᱧᱟᱹᱜ ᱦᱚᱸᱛᱚ ᱚᱫᱷᱤᱠᱟᱨ ᱢᱮᱱᱟᱜᱼᱟ ᱠᱤ ᱱᱤᱱᱟᱹᱜ ᱠᱟᱛᱷᱟᱧ ᱨᱚᱲ ᱫᱟᱲᱮᱭᱟᱜ ᱢᱟ᱾ ᱛᱚ ᱚᱱᱟᱜᱮ ᱞᱟᱹᱭ ᱥᱟᱱᱟ ᱞᱤᱫᱤᱧᱟ᱾ ᱟᱨ ᱱᱤᱛᱚᱝ ᱱᱚᱣᱟ ᱯᱳᱨᱴ ᱥᱤᱴᱤ ᱴᱷᱮᱱ ᱢᱮᱱᱟᱜ ᱞᱤᱧᱟ, ᱱᱤᱛᱚᱜ ᱱᱟᱦᱟᱜ ᱦᱟᱱᱛᱮ ᱥᱮᱱᱚᱜ ᱨᱮᱭᱟᱜ ᱢᱮᱱᱟᱜᱼᱟ᱾ ᱛᱚ ᱦᱟᱞᱟᱸᱠᱤ ᱟᱹᱰᱤᱜᱟᱱ ᱡᱤᱱᱤᱥ ᱟᱨᱦᱚᱸ ᱞᱟᱹᱭ ᱨᱮᱭᱟᱜ ᱤᱪᱪᱷᱟᱹ ᱛᱟᱦᱮᱸ ᱞᱮᱱᱟ, ᱠᱤᱱᱛᱩ ᱦᱤᱲᱤᱧ ᱠᱮᱜᱼᱟᱹᱧ, ᱦᱤᱲᱤᱧ ᱠᱮᱜᱼᱟᱹᱧ᱾ ᱵᱟᱴ ᱚᱱᱟᱜᱮ ᱤᱧ ᱡᱟᱦᱟᱸ ᱞᱮᱠᱟ ᱮᱠᱡᱟᱢᱯᱚᱞ ᱤᱧ ᱮᱢᱟᱫ ᱯᱮᱭᱟ, ᱟᱹᱰᱤᱜᱟᱱ ᱦᱤᱨᱳᱭᱤᱱ ᱢᱮᱱᱟᱜ ᱠᱚᱣᱟ, ᱩᱱᱠᱩ ᱪᱮᱫᱟᱜ ᱵᱚᱭᱦᱟ ᱵᱟᱹᱧ ᱢᱮᱛᱟ ᱠᱚ ᱠᱟᱱᱟ, ᱱᱩᱭ ᱪᱮᱫᱟᱜ ᱵᱚᱭᱦᱟᱧ ᱢᱮᱛᱟᱭ ᱠᱟᱱᱟ᱾ ᱟᱨ ᱢᱤᱫᱴᱟᱝ ᱡᱤᱱᱤᱥ ᱦᱩᱭᱩᱜ ᱠᱟᱱᱟ, ᱪᱟᱸᱫᱚ ᱵᱚᱸᱜᱟ ᱡᱚᱛᱚ ᱦᱚᱲᱟᱜ ᱥᱤᱪᱩᱭᱮᱥᱚᱱ ᱵᱷᱮᱜᱟᱨ ᱞᱮᱠᱟᱭ ᱵᱮᱱᱟᱣ ᱟᱠᱟᱫᱼᱟ᱾ ᱟᱡ ᱡᱩᱫᱤ ᱟᱡ ᱪᱷᱟᱹᱰᱣᱤ ᱠᱟᱱᱟ, ᱟᱡᱤᱡ ᱜᱤᱫᱽᱨᱟᱹ ᱢᱮᱱᱟᱜ, ᱡᱟᱦᱟᱸᱭ ᱜᱮ ᱦᱩᱭᱮᱱ, ᱛᱚ ᱢᱤᱫᱴᱟᱝ 10 ᱵᱚᱪᱷᱚᱨ ᱞᱟᱛᱟᱨ ᱨᱮᱭᱟᱜ ᱡᱚᱠᱷᱚᱱ ᱪᱮᱫ ᱦᱚᱸ ᱵᱟᱭ ᱵᱟᱲᱟᱭ ᱛᱟᱦᱮᱸᱫ ᱢᱤᱫ ᱦᱚᱲ, ᱤᱧᱟᱹᱜ ᱞᱟᱭᱤᱯᱷ ᱨᱮ ᱤᱧ ᱟᱹᱰᱤ ᱜᱟᱱᱤᱧ ᱢᱤᱥᱴᱮᱠ ᱟᱠᱟᱫᱼᱟ, ᱟᱯᱮᱭᱟᱜ ᱞᱟᱭᱤᱯᱷ ᱨᱮ ᱟᱯᱮ ᱯᱮ ᱢᱤᱥᱴᱮᱠᱟ᱾ ᱛᱚ ᱚᱱᱟ ᱠᱷᱟᱹᱛᱤᱨ ᱫᱤᱱ ᱜᱮ ᱩᱱᱤ ᱠᱟᱛᱷᱟ ᱨᱚᱲ ᱟᱸᱡᱚᱢᱟᱭ, ᱱᱚᱣᱟ ᱫᱚ ᱵᱮᱥ ᱦᱩᱭᱩᱜ ᱠᱟᱱᱟ ᱠᱤ? ᱟᱡᱟᱜ ᱦᱚᱸᱛᱚ ᱢᱤᱫᱴᱟᱝ ᱞᱟᱭᱤᱯᱷ ᱢᱮᱱᱟᱜᱼᱟ᱾ ᱛᱚ ᱟᱡ ᱢᱤᱫᱴᱟᱝ ᱢᱤᱥᱴᱮᱠ ᱡᱟᱦᱟᱸᱭ ᱠᱚᱨᱟᱣ ᱞᱮᱜᱼᱟ ᱡᱚᱠᱷᱚᱱ ᱪᱮᱫ ᱦᱚᱸ ᱵᱟᱭ ᱵᱟᱲᱟᱭ ᱛᱟᱦᱮᱸᱫ, ᱟᱨ ᱚᱱᱟ ᱠᱷᱟᱹᱛᱤᱨ ᱛᱮ ᱛᱮᱦᱮᱧ ᱫᱷᱟᱹᱵᱤᱡ ᱠᱟᱛᱷᱟ ᱯᱮ ᱟᱸᱡᱚᱢᱟᱭ ᱠᱟᱱᱟ᱾ ᱛᱚ ᱚᱱᱟ ᱫᱚ ᱟᱯᱮᱭᱟᱜ ᱤᱪᱪᱷᱟᱹ ᱵᱷᱟᱹᱭ, ᱦᱚᱲ ᱪᱮᱫ ᱞᱮᱠᱟ ᱯᱮ ᱴᱨᱤᱴ ᱠᱚᱣᱟ, ᱵᱟᱴ ᱦᱚᱲ ᱥᱟᱯᱳᱨᱴ ᱪᱮᱫᱚᱜ ᱯᱮ, ᱠᱤ ᱢᱮᱱᱴᱟᱞᱤ ᱥᱟᱯᱳᱨᱴ ᱦᱩᱭᱮᱱᱟ, ᱯᱷᱟᱭᱱᱟᱱᱥᱤᱭᱟᱞᱤ ᱥᱟᱯᱳᱨᱴ ᱦᱩᱭᱮᱱᱟ, ᱭᱟ ᱡᱟᱦᱟᱸ ᱞᱮᱠᱟ ᱜᱮ᱾ ᱟᱨ ᱦᱚᱲ ᱫᱷᱚᱨᱚ ᱟᱵᱚ ᱵᱟᱵᱚ ᱥᱟᱯᱳᱨᱴ ᱫᱟᱲᱮᱭᱟᱠᱚ ᱠᱟᱱᱟ, ᱤᱧ ᱡᱟᱦᱟᱸ ᱞᱮᱠᱟ ᱤᱧ ᱴᱷᱮᱱ ᱡᱚᱠᱷᱚᱱ ᱪᱮᱫ ᱦᱚᱸ ᱵᱟᱭ ᱛᱟᱦᱮᱸ ᱞᱮᱱᱟ, ᱤᱧ ᱟᱡ ᱮ ᱥᱟᱯᱳᱨᱴ ᱞᱤᱫᱤᱧᱟ᱾ ᱱᱤᱛᱚᱝ ᱤᱧ ᱴᱷᱮᱱ ᱡᱟᱦᱟᱸ ᱜᱮ, ᱡᱟᱦᱟᱸ ᱛᱤᱱᱟᱹᱜ ᱤᱧ ᱫᱟᱲᱮᱭᱟᱜᱼᱟ, ᱟᱡ ᱤᱧ ᱥᱟᱯᱳᱨᱴ ᱮᱭᱟ᱾ ᱛᱚ ᱚᱱᱠᱟ ᱛᱟᱦᱮᱸ ᱠᱚᱜ ᱠᱷᱟᱱ ᱢᱟ ᱦᱩᱱᱟᱹᱝ ᱤᱧ ᱯᱚᱯᱩᱞᱟᱨᱤᱴᱤ ᱵᱟᱲᱦᱟᱣ ᱮᱱᱟ ᱛᱤᱧ, ᱤᱧ ᱦᱤᱲᱤᱧ ᱠᱚᱣᱟᱹᱧ ᱦᱩᱱᱟᱹᱝ, ᱤᱧ ᱨᱮᱱ ᱡᱚᱠᱷᱚᱱ ᱡᱚᱴᱟᱣ ᱠᱚ ᱛᱟᱦᱮᱸ ᱞᱮᱱᱟ ᱚᱱᱟ ᱴᱟᱭᱤᱢ ᱨᱮᱱ ᱡᱚᱴᱟᱣ᱾ ᱛᱚ ᱱᱤᱛᱚᱝ ᱦᱚᱸ ᱤᱧ ᱩᱱᱠᱩ ᱥᱟᱞᱟᱜ ᱪᱮᱫᱟᱜ ᱢᱮᱱᱟᱹᱧ, ᱪᱮᱫᱟᱜ ᱥᱮ ᱩᱱᱠᱩ ᱫᱚ ᱤᱧᱟᱹᱜ ᱵᱟᱹᱲᱤᱡ ᱴᱟᱭᱤᱢ ᱨᱮᱠᱚ ᱛᱤᱸᱜᱩ ᱞᱮᱱᱟ᱾ ᱟᱨ ᱤᱧ ᱨᱮᱱ ᱟᱹᱰᱤᱜᱟᱱ ᱢᱤᱥᱨᱟ ᱢᱮᱱᱟᱜ ᱠᱚᱣᱟ, ᱢᱟᱱᱮ ᱤᱧ ᱫᱚ ᱚᱲᱟᱜ ᱦᱚᱲ ᱠᱷᱚᱱ ᱥᱟᱺᱜᱤᱧ, ᱡᱟᱦᱟᱸ ᱞᱮᱠᱟᱧ ᱞᱟᱹᱭ ᱠᱮᱜᱼᱟ ᱠᱤ ᱤᱧ ᱫᱚ ᱱᱤᱡᱮᱨ ᱠᱷᱚᱱ ᱡᱟᱹᱥᱛᱤ ᱮᱴᱟᱜ ᱦᱚᱲ ᱠᱚ ᱥᱟᱯᱳᱨᱴ ᱟᱠᱟᱫᱤᱧᱟ᱾ ᱵᱟᱨᱤᱯᱟᱫᱟ ᱨᱮ ᱚᱠᱚᱭ ᱦᱚᱸ ᱵᱟᱠᱚ ᱛᱟᱦᱮᱸ ᱞᱮᱱᱟ, ᱤᱧ ᱡᱚᱛᱚ ᱦᱚᱲ ᱮᱴᱟᱜ ᱦᱚᱲ ᱜᱮᱠᱚ ᱥᱟᱯᱳᱨᱴ ᱞᱤᱫᱤᱧᱟ᱾ ᱵᱟᱴ ᱡᱟᱦᱟᱸᱭ ᱫᱚ ᱱᱤᱡᱮᱨ ᱞᱮᱠᱟ ᱠᱚ, ᱢᱟᱱᱮ ᱨᱩᱣᱟᱹᱭᱮᱱᱟᱹᱧ, ᱦᱟᱹᱥᱩᱭᱮᱱᱟᱹᱧ, ᱡᱚᱢ ᱧᱩ ᱦᱟᱱᱟ ᱱᱟᱣᱟ ᱡᱚᱛᱚ ᱟᱠᱚ ᱜᱮᱠᱚ ᱵᱩᱡᱷᱟᱹᱣᱮᱫ ᱛᱟᱦᱮᱸᱫ᱾ ᱤᱧ ᱨᱮᱱ ᱟᱹᱰᱤ ᱰᱷᱮᱨ ᱡᱟᱦᱟᱸ ᱢᱤᱥᱨᱟ ᱢᱮᱱᱟᱜ ᱠᱚᱣᱟ, ᱫᱟᱹᱭ ᱢᱮᱱᱟᱜ ᱠᱚᱣᱟ, ᱩᱱᱠᱩ ᱫᱚ ᱱᱚᱝᱠᱟ ᱜᱮ ᱤᱧ ᱠᱚ ᱵᱚᱭᱦᱟ ᱠᱚ ᱵᱮᱱᱟᱣ ᱟᱠᱟᱫᱤᱧᱟ ᱟᱨ ᱱᱤᱡᱮᱨ ᱵᱚᱭᱦᱟ ᱠᱷᱚᱱ ᱡᱟᱹᱥᱛᱤ ᱫᱩᱞᱟᱹᱲ ᱠᱚ ᱮᱢᱟᱭᱤᱧᱟ᱾ ᱛᱚ ᱱᱚᱣᱟ ᱫᱚᱨᱠᱟᱨ ᱠᱤ ᱱᱤᱡᱮᱨ ᱦᱚᱲ ᱢᱟ ᱡᱚᱛᱚ ᱦᱚᱲ ᱜᱮᱵᱚᱱ ᱢᱟᱱᱮ ᱵᱚᱱ ᱫᱩᱞᱟᱹᱲ ᱟᱠᱚ ᱜᱮᱭᱟ ᱠᱤ ᱱᱤᱡᱮᱨ ᱵᱚᱭᱦᱟ ᱠᱟᱱᱟᱭ, ᱱᱩᱭ ᱫᱚ ᱱᱤᱡᱮᱨ ᱢᱤᱥᱨᱟ ᱠᱟᱱᱟᱭ, ᱱᱩᱭ ᱫᱚ ᱱᱤᱡᱮᱨ ᱤᱧ ᱫᱟᱹᱭ ᱠᱟᱱᱟᱭ, ᱠᱤᱱᱛᱩ ᱵᱟᱦᱨᱮ ᱦᱚᱲ ᱥᱟᱞᱟᱜ ᱦᱚᱸ ᱵᱮᱥ ᱥᱟᱹᱜᱟᱹᱭ ᱛᱟᱦᱮᱱ ᱢᱟ, ᱤᱱᱟᱹᱜ ᱯᱟᱹᱛᱭᱟᱹᱣ ᱛᱟᱦᱮᱱ ᱢᱟ, ᱚᱱᱟ ᱛᱤᱥ ᱵᱮᱱᱟᱜᱼᱟ? ᱡᱚᱛᱚ ᱦᱚᱲ ᱮᱴᱟᱜ ᱦᱚᱲ ᱫᱚ ᱮᱴᱟᱜ ᱦᱚᱲ ᱦᱚᱸ ᱱᱩᱭ ᱫᱚ ᱮᱴᱟᱜ ᱦᱚᱲ ᱠᱟᱱ, ᱱᱩᱭ ᱫᱚ ᱪᱮᱫᱟᱜ ᱵᱚᱱ ᱠᱩᱞᱤᱭᱮᱭᱟ? ᱟᱵᱚᱣᱟᱜ ᱥᱳᱥᱟᱭᱴᱤ ᱨᱮᱦᱚᱸ ᱚᱱᱠᱟ ᱜᱮ ᱢᱮᱱᱟᱜᱼᱟ ᱱᱤᱛᱚᱝ ᱠᱤ ᱱᱤᱡᱮᱨ ᱦᱚᱲ ᱫᱚ ᱱᱤᱡᱮᱨ ᱦᱚᱲ, ᱮᱴᱟᱜ ᱦᱚᱲ ᱫᱚ ᱢᱟᱱᱮ ᱩᱱᱠᱩ ᱫᱚ ᱪᱤᱞᱤ ᱦᱚᱸᱠᱚ ᱵᱟᱝ ᱠᱟᱱᱟ, ᱚᱱᱮ ᱚᱱᱠᱟ ᱴᱟᱭᱤᱯ᱾ ᱡᱩᱫᱤ ᱟᱯᱮ ᱮᱴᱟᱜ ᱦᱚᱲ ᱠᱟᱱᱟ ᱯᱮ, ᱜᱟᱯᱟ ᱦᱟᱸᱜ ᱫᱤᱱ ᱨᱮ ᱟᱯᱮ ᱦᱚᱨ ᱨᱮᱯᱮ ᱧᱩᱨ ᱠᱚᱜᱼᱟ, ᱟᱯᱮ ᱮᱠᱥᱤᱰᱮᱱᱴ ᱦᱩᱭᱩᱜᱼᱟ, ᱚᱠᱚᱭ ᱜᱚᱲᱚ ᱠᱚ ᱥᱮᱱᱚᱜᱼᱟ? ᱛᱚ ᱠᱟᱛᱷᱟ ᱦᱩᱭᱩᱜ ᱠᱟᱱᱟ ᱚᱱᱟ᱾ ᱛᱚ ᱮᱴᱟᱜ ᱦᱚᱲ ᱦᱚᱸ ᱤᱱᱟᱹᱜ ᱜᱮ ᱫᱩᱞᱟᱹᱲ ᱵᱚᱱ ᱮᱢᱟ ᱟᱠᱚ ᱢᱟ᱾ ᱱᱚᱣᱟ ᱫᱚ ᱵᱟᱝ ᱠᱟᱱᱟ ᱠᱤ ᱟᱨ ᱮᱴᱟᱜ ᱦᱚᱲᱟᱜ ᱯᱟᱹᱛᱭᱟᱹᱣ ᱦᱚᱸᱵᱚᱱ ᱫᱚᱦᱚᱭ ᱢᱟ ᱠᱤ ᱱᱤᱡᱮᱨ ᱦᱚᱲᱟᱜ ᱯᱟᱹᱛᱭᱟᱹᱣ ᱫᱚᱦᱚ ᱥᱩᱢᱩᱝ ᱫᱚ ᱵᱟᱝ, ᱮᱴᱟᱜ ᱦᱚᱲ ᱦᱚᱸ ᱫᱷᱚᱨᱚ ᱟᱵᱚ ᱠᱚ ᱯᱟᱹᱛᱭᱟᱹᱣ ᱟᱵᱚᱱ ᱠᱟᱱᱟ, ᱟᱵᱚ ᱟᱠᱚᱣᱟᱜ ᱯᱟᱹᱛᱭᱟᱹᱣ ᱵᱚᱱ ᱫᱚᱦᱚᱭ ᱢᱟ, ᱱᱚᱣᱟ ᱦᱚᱸ ᱱᱤᱦᱟᱹᱛᱤ ᱫᱚᱨᱠᱟᱨᱚᱜ ᱠᱟᱱᱟ᱾ ᱟᱵᱚᱣᱟᱜ ᱠᱟᱞᱪᱟᱨ ᱨᱮ ᱟᱨᱴ ᱫᱚᱨᱠᱟᱨ ᱱᱚᱣᱟ᱾ ᱛᱚ ᱡᱟᱦᱟᱸ ᱦᱩᱭᱮᱱ, ᱛᱮᱦᱮᱧ ᱦᱟᱸᱜ ᱱᱚᱰᱮ ᱞᱟᱥᱴ ᱨᱮ ᱢᱮᱱᱟᱜᱼᱟ, ᱜᱟᱯᱟ ᱱᱟᱦᱟᱜ ᱠᱮᱱᱰᱤ ᱞᱤᱧ ᱥᱮᱱᱚᱜ ᱠᱟᱱᱟ, ᱠᱮᱱᱰᱤ ᱦᱚᱸ ᱱᱟᱦᱟᱜ ᱮᱠᱥᱯᱞᱳᱨ ᱦᱩᱭᱩᱜᱼᱟ, ᱟᱹᱰᱤ ᱱᱟᱯᱟᱭ ᱥᱤᱴᱤ ᱢᱮᱱᱟᱜᱼᱟ᱾ ᱛᱚ ᱱᱤᱛᱚᱝ ᱟᱹᱭᱩᱵ ᱮᱱᱟ, ᱱᱤᱛᱚᱝ ᱥᱮᱱ ᱠᱟᱛᱮ ᱨᱩᱢ ᱨᱮ ᱯᱮᱠ ᱵᱟᱲᱟ ᱠᱟᱛᱮ ᱱᱟᱭᱤᱴ ᱵᱟᱥ ᱢᱮᱱᱟᱜᱼᱟ ᱱᱟᱦᱟᱜ, ᱚᱰᱚᱠ ᱦᱩᱭᱩᱜᱼᱟ᱾ ᱛᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ᱾